ᱯᱚᱪᱷᱤᱢ ᱵᱟᱝᱞᱟ ᱠᱷᱚᱱ ᱟᱹᱰᱤ ᱢᱟᱨᱟᱝ ᱠᱷᱚᱵᱚᱨ ᱱᱤᱛᱚᱜ ᱦᱤᱡᱩᱜ ᱠᱟᱱᱟ, ᱡᱟᱦᱟᱸ ᱩᱛᱛᱚᱨ ᱫᱤᱱᱟᱡᱽᱯᱩᱨ ᱡᱮᱞᱟ ᱨᱮᱭᱟᱜ ᱪᱚᱯᱨᱟ ᱛᱷᱟᱱᱟ ᱨᱮ ᱢᱮᱱᱟᱜ ᱞᱩᱫᱷᱟᱵᱟᱲᱤ ᱟᱹᱛᱩ ᱨᱮ, ᱡᱟᱦᱟᱸ ᱪᱮ ᱟᱵᱚ ᱥᱟᱱᱛᱟᱲ ᱦᱚᱲ ᱠᱚ ᱪᱮᱛᱟᱱ ᱨᱮ ᱜᱩᱞᱤ ᱠᱟᱱᱰ ᱦᱩᱭ ᱟᱠᱟᱱᱟ᱾ ᱛᱩᱨᱩᱭ ᱦᱚᱲ ᱜᱟᱱ ᱠᱚ ᱜᱷᱟᱹᱞ ᱦᱚᱪᱚ ᱟᱠᱟᱱᱟ ᱢᱮᱱᱛᱮ ᱵᱟᱰᱟᱭᱚᱜ ᱠᱟᱱᱟ᱾ ᱞᱩᱫᱷᱟᱵᱟᱲᱤ ᱟᱹᱛᱩ ᱨᱤᱱ ᱜᱮ ᱢᱤᱫᱴᱟᱝ ᱵᱷᱤᱰᱤᱭᱳ ᱠᱤᱱ ᱯᱳᱥᱴ ᱟᱠᱟᱫᱼᱟ, ᱡᱟᱦᱟᱸ ᱪᱮ ᱟᱹᱠᱤᱱᱟᱜ ᱵᱷᱤᱰᱤᱭᱳ ᱠᱷᱚᱱ ᱵᱟᱰᱟᱭᱚᱜ ᱠᱟᱱᱟ ᱡᱮ ᱛᱩᱨᱩᱭ ᱦᱚᱲ ᱜᱟᱱ ᱫᱚᱠᱚ ᱜᱷᱟᱹᱞ ᱟᱠᱟᱱᱟ ᱢᱮᱱᱛᱮ, ᱟᱨ ᱚᱲᱟᱜ ᱫᱩᱣᱟᱹᱨ ᱠᱚ ᱛᱟᱠᱚ ᱡᱚᱛᱚ ᱠᱚ ᱟᱛᱟᱨ ᱛᱚᱨᱚᱡ ᱟᱠᱟᱫᱼᱟ᱾ ᱛᱚ ᱟᱵᱚ ᱥᱟᱱᱛᱟᱲ ᱥᱚᱢᱟᱡᱽ ᱨᱮᱦᱚᱸ ᱩᱱᱟᱹᱜ ᱢᱟᱨᱟᱝ, ᱩᱱᱟᱹᱜ ᱜᱟᱱ ᱥᱚᱝᱜᱚᱴᱷᱚᱱ ᱚᱱᱩᱥᱴᱷᱟᱱ ᱛᱟᱦᱮᱱ ᱛᱩᱞᱩᱡ ᱦᱚᱸ ᱩᱱᱠᱩ ᱴᱷᱮᱱ ᱱᱤᱛᱚᱜ ᱫᱷᱟᱹᱨᱤᱡ ᱦᱚᱸ ᱵᱟᱠᱚ ᱥᱮᱴᱮᱨ ᱟᱠᱟᱱᱟ᱾ ᱛᱚ ᱚᱱᱟᱛᱮ ᱟᱹᱞᱤᱧᱟᱜ ᱱᱚᱣᱟ ᱪᱮᱱᱮᱞ ᱢᱟᱫᱽᱫᱷᱚᱢ ᱛᱮᱞᱤᱧ ᱢᱮᱱ ᱦᱚᱪᱚᱭᱮᱫᱼᱟ ᱡᱮ ᱩᱱᱠᱩ ᱥᱟᱱᱛᱟᱲ ᱴᱷᱮᱱ ᱟᱵᱚ ᱵᱚᱱ ᱥᱚᱦᱚᱨ ᱥᱮᱴᱮᱨᱚᱜ ᱢᱟ᱾ ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜᱼᱟ, ᱚᱱᱩᱥᱴᱷᱟᱱ ᱢᱮᱱᱟᱜᱼᱟ, ᱩᱱᱠᱩ ᱵᱚᱱ ᱜᱚᱲᱚ ᱟᱠᱚ ᱢᱟ᱾ ᱟᱨ ᱵᱟᱵᱚ ᱜᱚᱲᱚ ᱟᱠᱚ ᱠᱷᱟᱱ ᱫᱤᱱ ᱦᱤᱡᱩᱜᱼᱟ ᱟᱵᱚ ᱠᱚ ᱪᱮᱛᱟᱱ ᱨᱮᱦᱚᱸ ᱱᱚᱝᱠᱟ ᱜᱮ ᱱᱟᱦᱟᱪᱟᱨ ᱦᱩᱭᱩᱜᱼᱟ᱾ ᱛᱚ ᱚᱱᱟ ᱵᱷᱤᱰᱤᱭᱳ ᱠᱞᱤᱯ ᱢᱟ ᱟᱹᱞᱤᱧ ᱢᱟ ᱵᱟᱹᱞᱤᱧ ᱩᱫᱩᱜ ᱫᱟᱲᱮᱭᱟᱜ ᱠᱟᱱᱟ, ᱛᱚ ᱯᱷᱳᱴᱳ ᱞᱤᱧ ᱩᱫᱩᱜᱮᱜᱼᱟ ᱟᱨ ᱵᱷᱚᱭᱮᱥ ᱨᱮᱠᱚᱨᱰ ᱛᱮᱫ ᱞᱤᱧ ᱟᱸᱡᱚᱢ ᱟᱵᱚᱱ ᱠᱟᱱᱟ᱾ ᱛᱚᱵᱮ ᱫᱮᱞᱟ ᱵᱚ ᱟᱸᱡᱚᱢ ᱞᱮᱜᱮ ᱚᱸᱰᱮᱱᱟᱜ ᱵᱷᱤᱰᱤᱭᱳ ᱨᱮᱭᱟᱜ ᱵᱷᱚᱭᱮᱥ ᱨᱮᱠᱚᱨᱰ᱾ ᱱᱚᱜᱼᱚᱭ ᱧᱮᱞ ᱯᱮ, ᱟᱨ ᱧᱮᱞ ᱯᱮ ᱪᱮᱫ ᱞᱮᱠᱟ ᱟᱨᱦᱚᱸ ᱦᱟᱱᱮ ᱧᱮᱞ ᱯᱮ, ᱫᱟᱞ ᱪᱷᱟᱢᱠᱟ ᱥᱮ ᱩᱛᱟᱹᱨ ᱠᱟᱜ ᱠᱚ ᱚᱲᱟᱜ ᱦᱟᱱᱮ᱾ ᱦᱟᱱᱮ ᱧᱮᱞ ᱯᱮ, ᱦᱟᱱᱮ ᱧᱮᱞ ᱯᱮ, ᱦᱟᱱᱮ ᱩᱱᱠᱩ ᱟᱨ ᱯᱩᱞᱤᱥ ᱯᱨᱚᱥᱟᱥᱚᱱ ᱱᱤᱛᱚᱜ ᱠᱚ ᱛᱤᱭᱟᱹᱜ ᱠᱟᱜᱼᱟ᱾ ᱚᱱᱟ ᱦᱚᱸ ᱞᱟᱥᱴ ᱡᱷᱟᱜᱽᱲᱟ ᱪᱟᱵᱟ ᱵᱟᱲᱟ ᱠᱟᱛᱮ ᱮᱱᱟᱱ ᱨᱮᱞᱮ ᱠᱷᱚᱵᱚᱨᱟᱫ ᱠᱚ ᱛᱟᱦᱮᱱᱟ, ᱦᱟᱱᱮ ᱚᱲᱟᱜ ᱠᱚᱠᱚ ᱡᱩᱸᱰᱤ ᱪᱟᱵᱟᱣ ᱠᱟᱜᱼᱟ᱾ ᱟᱯᱮ ᱡᱩᱫᱤ ᱱᱤᱝᱠᱟ ᱜᱮᱯᱮ ᱛᱷᱤᱨ ᱠᱚᱜ ᱠᱷᱟᱡ, ᱦᱚᱲ ᱵᱟᱯᱮ ᱡᱟᱜᱽᱨᱩᱠ ᱠᱚ ᱠᱷᱟᱡ, ᱛᱤᱥ ᱦᱚᱸ ᱟᱞᱮ, ᱢᱟᱱᱮ, ᱟᱞᱮ ᱪᱮᱫ ᱞᱮᱠᱟ ᱵᱟᱯᱮ ᱜᱚᱲᱚ ᱟᱞᱮ ᱠᱟᱱᱟ, ᱚᱱᱠᱟ ᱜᱮ ᱟᱯᱮ ᱦᱚᱸ ᱵᱟᱞᱮ ᱜᱚᱲᱚ ᱟᱯᱮᱭᱟ ᱦᱟᱸᱜ᱾ ᱟᱯᱮ ᱦᱚᱸ ᱚᱠᱟ ᱦᱤᱞᱳᱜ ᱫᱚ ᱥᱮ ᱟᱯᱮ ᱦᱚᱸᱠᱚ ᱱᱤᱝᱠᱟ ᱫᱚᱠᱚ ᱞᱟᱜᱟ ᱯᱮᱭᱟ ᱦᱟᱸᱜ᱾ ᱡᱟ ᱦᱤᱥᱟᱹᱵ ᱟᱹᱭᱠᱟᱹᱜ ᱠᱟᱱᱟ, ᱜᱚᱴᱟ ᱱᱤᱭᱟᱹ ᱵᱟᱝᱜᱟᱞ ᱠᱷᱚᱡ ᱜᱮᱠᱚ ᱞᱟᱜᱟ ᱪᱟᱵᱟ ᱵᱚᱱᱟ ᱦᱟᱸᱜ ᱟᱥᱛᱮ ᱟᱥᱛᱮ ᱛᱮ᱾ ᱧᱮᱞ ᱢᱮ, ᱪᱮᱫ ᱞᱮᱠᱟ ᱠᱚ ᱡᱷᱩᱸᱰᱤ ᱠᱟᱣᱫᱟ᱾ ᱤᱱᱟᱹᱜ ᱫᱤᱱ ᱟᱞᱮ ᱱᱤᱝᱠᱟ ᱤᱱᱟᱹᱜ ᱢᱚᱡᱽ ᱛᱮᱞᱮ ᱚᱲᱟᱜ ᱠᱟᱜ ᱛᱟᱦᱮᱱᱟ, ᱜᱤᱫᱽᱨᱟᱹ ᱞᱮᱠᱟ ᱞᱮ ᱡᱚᱛᱚᱱᱮᱫ ᱛᱟᱦᱮᱱᱟ, ᱱᱤᱛᱚᱜ ᱩᱱᱠᱩ ᱠᱚ ᱡᱷᱩᱸᱰᱤᱭᱮᱫᱟ᱾ ᱱᱤᱭᱟᱹ ᱟᱞᱮ ᱪᱮᱫ ᱞᱮᱠᱟ ᱞᱮ ᱟᱹᱭᱠᱟᱹᱣᱫᱟ ᱱᱤᱛᱚᱜ? ᱱᱤᱭᱟᱹ ᱫᱚ ᱱᱤᱛᱚᱜ ᱫᱚ ᱟᱯᱮᱭᱟᱜ ᱠᱟᱹᱢᱤ ᱠᱟᱱᱟ᱾ ᱢᱚᱡᱽ, ᱢᱟᱱᱮ, ᱡᱩᱫᱤ ᱯᱮ ᱜᱚᱲᱚ ᱯᱮ ᱮᱢ ᱠᱷᱟᱱ, ᱱᱤᱛᱚᱜ ᱦᱚᱸ ᱵᱟᱝ ᱪᱤᱠᱟᱹᱣ ᱠᱟᱱᱟ, ᱱᱤᱛᱚᱜ ᱦᱚᱸ ᱟᱞᱮ ᱱᱚᱰᱮ ᱴᱷᱟᱶ ᱞᱮ ᱧᱟᱢ ᱫᱟᱲᱮᱭᱟᱜᱼᱟ᱾ ᱯᱩᱨᱟᱹ ᱨᱟᱹᱣ ᱨᱟᱹᱣ ᱠᱚ ᱡᱷᱩᱸᱰᱤ ᱟᱠᱟᱫᱟ᱾ ᱱᱚᱜᱼᱚᱭ ᱥᱟᱦᱟᱱ ᱠᱚ, ᱦᱟᱱᱮ ᱚᱲᱟᱜ ᱠᱚ ᱫᱟᱜ ᱨᱟᱹᱯᱩᱫ ᱪᱟᱵᱟᱣ ᱟᱠᱟᱫ ᱠᱚ ᱦᱟᱱᱮ᱾ ᱱᱤᱭᱟᱹ ᱠᱚᱨᱮ ᱜᱚᱴᱟ ᱦᱟᱱᱮ ᱦᱟᱱᱟ ᱠᱚ ᱡᱷᱩᱸᱰᱤ, ᱡᱚᱛᱚ ᱚᱲᱟᱜ ᱢᱤᱫ ᱥᱮᱫ ᱠᱷᱚᱱ ᱠᱚ ᱡᱷᱩᱸᱰᱤ ᱪᱟᱵᱟ ᱠᱟᱜᱼᱟ ᱩᱱᱠᱩ ᱛᱟᱞᱮ᱾ ᱟᱞᱮ ᱨᱮᱱ ᱦᱚᱲ ᱧᱮᱞ ᱠᱚᱯᱮ, ᱫᱟᱹᱲ ᱵᱟᱧᱪᱟᱣ ᱠᱟᱛᱮ, ᱫᱟᱹᱲ ᱵᱟᱧᱪᱟᱣ ᱞᱮᱱᱟᱞᱮ᱾ ᱟᱫᱚ ᱱᱤᱛᱚᱜ ᱞᱮ ᱦᱤᱡᱩᱜ ᱠᱟᱱᱟ, ᱦᱚᱲ ᱞᱮ ᱠᱚᱢᱟᱭᱮᱱ ᱛᱮ᱾ ᱟᱨ ᱯᱩᱞᱤᱥ ᱯᱨᱚᱥᱟᱥᱚᱱ ᱦᱚᱸ ᱱᱤᱛᱚᱜ ᱠᱚ ᱛᱤᱭᱳᱜ ᱮᱫᱟ, ᱩᱱᱠᱩ ᱧᱮᱞ ᱠᱚᱢ, ᱚᱱᱟ ᱱᱮᱛᱟ ᱫᱟᱨᱟᱭ ᱛᱮᱠᱚ ᱦᱮᱡ ᱠᱟᱱᱟ᱾ ᱟᱠᱚᱣᱟᱜ ᱫᱚ ᱥᱮ ᱪᱮᱫ ᱠᱟᱹᱢᱤ ᱦᱚᱸ ᱵᱟᱝ ᱠᱟᱱᱟ᱾ ᱯᱩᱞᱤᱥ ᱯᱨᱚᱥᱟᱥᱚᱱ ᱛᱟᱦᱮᱸ ᱠᱟᱛᱮ ᱪᱮᱫ ᱯᱷᱟᱭᱫᱟ ᱛᱟᱞᱮ? ᱮᱱᱠᱟᱱ ᱴᱟᱭᱤᱢ, ᱡᱷᱟᱜᱽᱲᱟ ᱴᱟᱭᱤᱢ ᱵᱟᱠᱚ ᱦᱤᱡᱩᱜᱼᱟ, ᱞᱟᱥᱴ ᱨᱮᱠᱚ ᱦᱤᱡᱩᱜᱼᱟ᱾ ᱮᱠᱫᱚᱢ ᱯᱩᱞᱤᱥ ᱠᱟᱱᱟ ᱠᱚ ᱱᱩᱠᱩ ᱫᱚ᱾ ᱧᱮᱞ ᱠᱚᱯᱮ, ᱫᱟᱹᱲ ᱪᱟᱵᱟᱣ ᱟᱠᱟᱫ ᱛᱟᱞᱮ ᱛᱟᱦᱮᱱᱟ ᱠᱚ, ᱦᱟᱱᱠᱩ ᱱᱤᱛᱚᱜ ᱠᱚ ᱦᱤᱡᱩᱜ ᱠᱟᱱ ᱛᱟᱞᱮᱭᱟ᱾ ᱟᱭᱢᱟ ᱠᱚ ᱦᱮᱡ ᱞᱮᱱᱟ ᱢᱩᱥᱞᱟᱹ᱾ ᱱᱩᱠᱩ ᱯᱩᱞᱤᱥ ᱯᱨᱚᱥᱟᱥᱚᱱ ᱫᱚ ᱰᱟᱭᱨᱮᱠᱴ ᱠᱮᱥ ᱠᱚ ᱦᱩᱭᱩᱜᱼᱟ ᱱᱤᱭᱟᱹ ᱫᱚ, ᱱᱤᱛᱚᱜ ᱫᱚ᱾ ᱪᱮᱫ ᱦᱚᱸ ᱵᱟᱝ ᱪᱤᱠᱟᱹᱜᱼᱟ᱾ ᱤᱱᱟᱹᱜ ᱟᱭᱢᱟ ᱤᱭᱟᱹ ᱦᱩᱭᱱᱟ, ᱱᱤᱛᱚᱜ ᱩᱛᱟᱹᱨ ᱠᱚ ᱦᱤᱡᱩᱜ ᱠᱟᱱᱟ᱾ ᱟᱨ ᱚᱱᱟ ᱨᱟᱠᱟᱵ ᱠᱟᱜ ᱛᱟᱵᱚᱱ ᱢᱮᱭᱟ᱾ ᱳᱭ, ᱠᱟᱞᱩ, ᱦᱟᱱᱮ ᱨᱟᱠᱟᱵ ᱠᱟᱜ ᱦᱟᱱᱮ ᱚᱱᱟ ᱫᱚ᱾ ᱩᱱᱠᱩ ᱯᱩᱞᱤᱥ ᱯᱨᱚᱥᱟᱥᱚᱱ ᱱᱤᱛᱚᱜ ᱩᱛᱟᱹᱨ ᱠᱚ ᱦᱤᱡᱩᱜ ᱠᱟᱱᱟ, ᱧᱮᱞ ᱠᱚᱯᱮ᱾ ᱟᱯᱮᱧ ᱩᱫᱩᱜ ᱯᱮ ᱠᱟᱱᱟ᱾ ᱱᱤᱭᱟᱹ ᱡᱷᱟᱹᱞ ᱠᱷᱚᱱ ᱡᱷᱟᱹᱞ ᱥᱮᱭᱟᱨ ᱦᱟᱹᱵᱤᱡ ᱯᱮ, ᱡᱮᱢᱚᱱ ᱤᱭᱟᱹ ᱦᱟᱹᱵᱤᱡ ᱛᱤᱭᱟᱹᱜ, ᱯᱨᱚᱫᱷᱟᱱ ᱢᱚᱱᱛᱨᱤ ᱦᱟᱹᱵᱤᱡ ᱡᱟᱛᱮ ᱛᱤᱭᱟᱹᱜ, ᱜᱚᱴᱟ ᱫᱮᱥ ᱨᱮᱱ ᱡᱟᱱᱛᱟ ᱠᱚ ᱵᱟᱰᱟᱭ ᱧᱟᱢ, ᱡᱟᱛᱮ ᱟᱵᱚ ᱦᱚᱲ ᱠᱚ ᱵᱟᱰᱟᱭ ᱧᱟᱢ, ᱡᱟᱛᱮ ᱪᱮᱫ ᱞᱮᱠᱟ ᱦᱩᱭᱩᱜ ᱠᱟᱱᱟ ᱟᱵᱚ ᱥᱚᱸᱜᱮ᱾ ᱰᱷᱮᱨ ᱠᱷᱚᱱ ᱰᱷᱮᱨ ᱦᱚᱲ ᱴᱷᱮᱱ ᱯᱮ ᱥᱮᱭᱟᱨ ᱛᱟᱵᱚᱱᱟ ᱟᱨ ᱯᱮ ᱞᱟᱭᱤᱠ ᱛᱟᱵᱚᱱᱟ᱾ ᱵᱤᱪᱟᱹᱨ ᱟᱵᱚ ᱵᱟᱵᱚᱱ ᱧᱟᱢᱟ᱾ ᱦᱮᱸ, ᱟᱵᱚ ᱫᱟᱨᱟᱭ ᱛᱮ ᱟᱵᱚ ᱵᱤᱪᱟᱹᱨ ᱵᱟᱵᱚ ᱧᱟᱢ ᱮᱫᱟ᱾ ᱵᱟᱰᱟᱭ ᱟᱵᱚ, 244 ᱱᱚᱝ ᱫᱷᱟᱨᱟ ᱚᱱᱩᱡᱟᱭᱤ ᱛᱮᱜᱮ ᱟᱵᱚᱣᱟᱜ ᱠᱟᱱᱟ, ᱡᱚᱝᱜᱚᱞ ᱡᱚᱢᱤ ᱡᱚᱛᱚ ᱠᱟᱱᱟ, ᱛᱟᱦᱚᱸ ᱟᱵᱚ ᱚᱱᱟ ᱠᱚᱨᱮ ᱠᱷᱚᱱ ᱠᱚ ᱞᱟᱜᱟᱭᱮᱫ ᱵᱚᱱᱟ, ᱚᱲᱟᱜ ᱠᱷᱚᱱ ᱠᱚ ᱞᱟᱜᱟᱭᱮᱫ ᱵᱚᱱᱟ᱾ ᱪᱮᱫ ᱟᱨ ᱚᱱᱟ ᱡᱚᱝᱜᱚᱞ ᱡᱚᱢᱤ ᱫᱚ ᱟᱵᱚᱣᱟᱜ? ᱚᱲᱟᱜ ᱫᱩᱣᱟᱹᱨ ᱡᱚᱛᱚ ᱠᱚ ᱨᱟᱹᱯᱩᱫ ᱠᱟᱜᱼᱟ ᱩᱱᱠᱩ᱾ ᱱᱤᱛᱚᱜ ᱨᱟᱹᱯᱩᱫ ᱪᱟᱵᱟ ᱠᱟᱛᱮ ᱱᱤᱛᱚᱜ ᱩᱛᱟᱹᱨ ᱯᱩᱞᱤᱥ ᱯᱨᱚᱥᱟᱥᱚᱱ ᱠᱚ ᱦᱮᱡ ᱠᱟᱱᱟ᱾ ᱧᱮᱞ ᱠᱚᱯᱮ᱾ ᱱᱤᱭᱟᱹ ᱫᱚ ᱱᱩᱠᱩ ᱫᱚ ᱵᱟᱠᱚ ᱤᱭᱟᱹ ᱫᱟᱲᱮᱭᱟᱜᱼᱟ᱾ ᱱᱤᱛᱚᱜ ᱟᱵᱚ ᱜᱮ ᱡᱟᱜᱽᱨᱩᱠ ᱞᱟᱜᱟᱣ ᱵᱚᱱᱟ, ᱡᱚᱛᱚ ᱦᱚᱲ ᱛᱮ ᱱᱤᱛᱚᱜ ᱞᱟᱜᱟ ᱠᱚ ᱞᱟᱜᱟᱣ ᱵᱚᱱᱟ᱾ ᱩᱱᱠᱩ ᱧᱮᱞ ᱠᱚᱯᱮ, ᱧᱮᱞ ᱠᱚᱯᱮ, ᱱᱤᱛᱚᱜ ᱠᱚ ᱛᱤᱭᱳᱜ ᱮᱫᱟ ᱩᱱᱠᱩ ᱯᱩᱞᱤᱥ ᱯᱨᱚᱥᱟᱥᱚᱱ, ᱩᱱᱠᱩ ᱧᱮᱞ ᱠᱚᱯᱮ, ᱩᱱᱠᱩ ᱧᱮᱞ ᱠᱚᱯᱮ, ᱚᱲᱟᱜ ᱠᱚᱠᱚ ᱡᱷᱩᱱᱰᱤ ᱪᱟᱵᱟᱣ ᱟᱠᱟᱫ, ᱱᱤᱛᱚᱜ ᱠᱚ ᱦᱮᱡ ᱠᱟᱱᱟ ᱱᱩᱠᱩ᱾ ᱱᱩᱠᱩ ᱫᱟᱨᱟᱭ ᱛᱮ ᱪᱮᱫ ᱵᱟᱝ ᱦᱩᱭᱩᱜᱼᱟ, ᱱᱩᱠᱩ ᱚᱲᱟᱜ ᱠᱚ ᱡᱷᱩᱱᱰᱤ ᱛᱟᱠᱚ ᱦᱩᱭᱩᱜᱼᱟ, ᱛᱚᱵᱮ ᱠᱚ ᱱᱩᱠᱩ ᱫᱚᱠᱚ ᱤᱭᱟᱹᱜᱼᱟ᱾ ᱧᱮᱞ ᱠᱚᱯᱮ, ᱵᱟᱧᱪᱟᱣ ᱞᱟᱹᱜᱤᱫ᱾ ᱵᱟᱨᱭᱟ ᱯᱮᱭᱟ ᱦᱚᱲ ᱠᱚ ᱦᱟᱥᱯᱟᱛᱟᱞ ᱠᱚ ᱤᱫᱤ ᱠᱮᱫ ᱠᱚᱣᱟ, ᱵᱟᱨᱭᱟ ᱯᱮᱭᱟ ᱦᱚᱲ ᱦᱟᱥᱯᱟᱛᱟᱞ ᱠᱚ ᱤᱫᱤ ᱠᱮᱫ ᱠᱚᱣᱟ, ᱟᱨ ᱱᱩᱠᱩ ᱫᱚ ᱱᱤᱛᱚᱜ ᱠᱚ ᱦᱤᱡᱩᱜ ᱠᱟᱱᱟ᱾ ᱧᱮᱞ ᱠᱚᱯᱮ, এদেরকে দেখেন, তিন চারটা লোককে হাসপাতাল নিয়ে গেল, তারপর আসতেছে এরা। ঘর বাড়ি ভাঙে শেষ, ঘর বাড়ি ভাঙে শেষ। এই ইয়াগুলা জ্বলায় শেষ, ঘর বাড়ি শেষ। কিসের জন্য আছেন? কিসের জন্য আছেন? কিসের জন্য আছেন? জনতাদেরকে দেখার জন্য তো আছেন। হ্যাঁ? দেখেন, এইগুলা পুলিশ হয়, এইগুলা পুলিশ হয়। ᱪᱟᱞᱟᱣ ᱦᱚᱪᱚ ᱠᱚ, এইগুলা পুলিশ হয়। ᱵᱟᱝ, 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 এইগুলা পুলিশ হয়। ঝামেলা শেষ হবে, তারপর আসবে। আমাদের ঘর বাড়ি তছনছ করে। বেশি থেকে বেশি পর্যন্ত শেয়ার করেন, যাতে আমাদের সব জায়গা। ᱞᱟᱦᱟ ᱥᱮᱫ ᱠᱷᱚᱡ, ᱞᱟᱦᱟ ᱥᱮᱫ ᱠᱷᱚᱡ, ᱞᱟᱦᱟ ᱥᱮᱫ ᱠᱷᱚᱡ᱾ ᱠᱮᱢᱨᱟ ᱠᱮᱫ ᱠᱚᱣᱟᱧ, ᱠᱮᱢᱨᱟ᱾ সব জায়গা থেকে এদেরকে দেখেন। বাড়ি যান, বাড়ি। বাড়ি থাকেন, এখানে আসার কি দরকার আপনাদের? এগুলা পুলিশকে দেখেন। এগুলো পুলিশকে দেখেন, এই যে দেখেন। হ্যাঁ। ঘর বাড়ি শেষ ভাঙে, তারপর আসতেছে, দেখেন। এটা যদি বেশি থেকে বেশি শেয়ার হয়, তাহলে এদেরকে সাসপেন্ড করাও যাবে অন্য জায়গায়। এই পুলিশগুলোকে দেখেন। দেখেন, এরা সব নেতার লোক, সব নেতার লোক এরা। এরা জনতার লোক না, এরা নেতার লোক।